ᱟᱪᱪᱷᱟ ᱜᱚᱢᱠᱮ, ᱛᱮᱦᱮᱧ ᱡᱟ ᱱᱮᱯᱟᱞ ᱫᱤᱥᱚᱢ ᱠᱷᱚᱱ ᱱᱤᱭᱟᱹ ᱵᱷᱟᱨᱚᱛ ᱫᱤᱥᱚᱢ ᱛᱮᱢ ᱦᱮᱡ ᱞᱮᱱᱟ ᱯᱮᱲᱟ ᱞᱮᱠᱟᱛᱮ, ᱟᱫᱚ ᱛᱮᱦᱮᱧ ᱫᱚ ᱚᱠᱟ ᱵᱟᱠᱷᱨᱟ ᱛᱮᱢ ᱦᱮᱡ ᱞᱮᱱᱟ, ᱱᱚᱰᱮ ᱥᱮᱴᱮᱨ ᱞᱮᱱ ᱛᱟᱵᱚᱱᱟ? ᱡᱚᱦᱟᱨ ᱜᱚᱸᱥᱟᱭ ᱢᱟᱨᱟᱝ ᱵᱩᱨᱩ᱾ ᱚᱠᱟᱴᱟᱜ ᱫᱚ ᱤᱱᱴᱟᱨᱱᱮᱥᱱᱟᱞ ᱟᱵᱚᱣᱟᱜ ᱥᱟᱹᱨᱤ ᱫᱷᱚᱨᱚᱢ, ᱚᱠᱟᱴᱟᱜ ᱫᱚ ᱵᱤᱱᱛᱤ ᱵᱟᱠᱷᱨᱟ ᱱᱮᱣᱛᱟ ᱦᱩᱭ ᱠᱟᱱ ᱛᱟᱦᱮᱱᱚᱜᱼᱟ᱾ ᱚᱱᱟ ᱱᱮᱣᱛᱟ ᱨᱮ ᱦᱮᱡ ᱠᱟᱛᱮ ᱱᱚᱝᱠᱟᱱ ᱵᱚᱞᱮ ᱜᱩᱨᱩ ᱵᱟᱵᱟ ᱥᱚᱸᱜᱮ ᱧᱟᱯᱟᱢ ᱠᱟᱛᱮ, ᱚᱠᱟᱴᱟᱜ ᱥᱟᱹᱨᱤ ᱫᱷᱚᱨᱚᱢ ᱢᱩᱞ ᱜᱩᱨᱩ ᱵᱟᱵᱟ, ᱟᱵᱚᱨᱮᱱ ᱜᱚᱴᱟ ᱥᱚᱝᱥᱟᱨ ᱨᱮᱱ ᱢᱩᱞ ᱜᱩᱨᱩ ᱛᱟᱵᱚᱱ, ᱩᱱᱤᱭᱟᱜ ᱵᱤᱱᱛᱤ ᱯᱨᱚᱛᱛᱚᱠᱥᱚ ᱨᱩᱯ ᱛᱮ ᱟᱸᱡᱚᱢ ᱦᱩᱭᱱᱟ᱾ ᱟᱹᱰᱤᱜᱮ ᱱᱟᱯᱟᱭ᱾ ᱚᱠᱟᱴᱟᱜ ᱫᱚ ᱟᱵᱚᱣᱟᱜ ᱛᱮᱦᱮᱧᱟᱜ ᱟᱵᱚᱥᱭᱚᱠᱛᱟ ᱢᱮᱱᱟᱜᱼᱟ ᱟᱵᱚᱣᱟᱜ ᱥᱚᱢᱟᱡᱽ ᱨᱮ, ᱟᱵᱚᱣᱟᱜ ᱫᱷᱚᱨᱚᱢ ᱵᱤᱥᱚᱭ ᱛᱮ, ᱫᱷᱚᱨᱚᱢ ᱵᱤᱱᱛᱤ ᱛᱤᱱᱟᱹᱜ ᱡᱟᱹᱨᱩᱲᱤ ᱢᱮᱱᱟᱜᱼᱟ᱾ ᱟᱨ ᱱᱤᱭᱟᱹ ᱵᱤᱱᱛᱤ ᱥᱟᱶ ᱥᱟᱶᱛᱮ ᱱᱤᱛᱚᱜ ᱟᱵᱚᱣᱟᱜ ᱫᱷᱚᱨᱚᱢ ᱠᱳᱰ ᱵᱟᱠᱷᱨᱟ ᱛᱮ ᱱᱚᱰᱮ ᱟᱹᱰᱤ ᱞᱟᱹᱴᱩ ᱵᱤᱵᱟᱫ ᱢᱮᱱᱟᱜᱼᱟ᱾ ᱨᱟᱡᱽᱡᱚ ᱥᱚᱨᱠᱟᱨ ᱫᱚ ᱟᱵᱚᱣᱟᱜ ᱯᱮᱦᱪᱟᱱ ᱜᱮ ᱢᱮᱴᱟᱣ ᱞᱟᱹᱜᱤᱫ, ᱟᱵᱚᱣᱟᱜ ᱚᱥᱛᱤᱛᱛᱚ ᱢᱮᱴᱟᱣ ᱞᱟᱹᱜᱤᱫ ᱞᱟᱹᱴᱩ ᱯᱨᱚᱯᱳᱜᱟᱱᱰᱟ ᱟᱨ ᱜᱟᱞᱟᱛ ᱭᱳᱡᱽᱱᱟᱭ ᱵᱮᱱᱟᱣ ᱠᱟᱫᱟ᱾ ᱚᱱᱟ ᱵᱤᱨᱩᱫᱽ ᱨᱮᱦᱚᱸ ᱚᱠᱟᱴᱟᱜ ᱫᱚ ᱥᱚᱠᱛᱤ ᱡᱟᱹᱨᱩᱲᱟ, ᱥᱚᱝᱜᱚᱴᱷᱚᱱ ᱡᱟᱹᱨᱩᱲᱟ ᱟᱨ ᱥᱟᱢᱟᱡᱤᱠ ᱜᱚᱲᱚ ᱡᱟᱹᱨᱩᱲᱟ᱾ ᱚᱱᱟ ᱪᱤᱡᱽ ᱛᱮᱦᱮᱧᱟᱜ ᱠᱟᱨᱭᱚᱠᱨᱚᱢ ᱠᱷᱚᱱ ᱥᱚᱯᱷᱚᱞ ᱦᱩᱭᱱᱟ, ᱛᱟᱠᱤ ᱱᱤᱛᱚᱜ ᱫᱚ ᱫᱷᱚᱨᱚᱢ ᱚᱠᱟᱴᱟᱜ ᱫᱚ ᱠᱳᱰ ᱠᱟᱱᱟ, ᱥᱟᱹᱨᱤ ᱫᱷᱚᱨᱚᱢ ᱠᱳᱰ ᱧᱟᱢᱚᱜ ᱞᱟᱹᱜᱤᱫ ᱥᱮᱱᱴᱨᱟᱞ ᱜᱚᱵᱷᱚᱨᱱᱢᱮᱱᱴ ᱠᱷᱚᱱ, ᱤᱱᱰᱤᱭᱟ ᱠᱷᱚᱱ, ᱞᱟᱜᱟᱭᱛ ᱱᱤᱭᱟᱹ ᱜᱚᱴᱟ ᱥᱚᱝᱥᱟᱨ ᱨᱮ ᱡᱟᱦᱟᱸ ᱠᱚᱨᱮ ᱜᱮ ᱦᱮᱱᱟᱜ ᱵᱚᱱᱟ ᱥᱟᱱᱛᱟᱞ, ᱚᱱᱟ ᱜᱚᱴᱟ ᱴᱷᱟᱶ ᱠᱷᱚᱱ ᱜᱮ ᱟᱵᱚᱣᱟᱜ ᱫᱷᱚᱨᱚᱢ ᱠᱳᱰ ᱧᱟᱢᱚᱜ ᱫᱚ ᱟᱵᱚᱣᱟᱜ ᱚᱱᱛᱚᱨᱨᱟᱥᱴᱨᱤᱭᱚ ᱯᱮᱦᱪᱟᱱ ᱥᱛᱷᱟᱯᱤᱛ ᱞᱟᱹᱜᱤᱫ ᱟᱫᱷᱟᱨ ᱥᱛᱚᱢᱵᱷᱚ ᱨᱮᱭᱟᱜ ᱢᱤᱫᱴᱮᱡ ᱛᱮᱦᱮᱧᱟᱜ ᱠᱟᱹᱲᱤ ᱦᱚᱸ ᱠᱟᱨᱭᱚᱠᱨᱚᱢ ᱥᱚᱯᱷᱚᱞ ᱦᱩᱭᱱᱟ, ᱟᱵᱚᱣᱟᱜ ᱯᱨᱳᱜᱨᱟᱢ ᱱᱚᱰᱮᱱᱟᱜ ᱥᱚᱯᱷᱚᱞ ᱦᱩᱭᱱᱟ᱾ ᱟᱨ ᱱᱤᱭᱟᱹ ᱥᱟᱶ ᱛᱮᱜᱮ ᱦᱤᱡᱩᱜ ᱠᱟᱱ ᱫᱤᱱ ᱨᱮ ᱵᱚᱞᱮ ᱫᱷᱚᱨᱚᱢ ᱵᱤᱥᱚᱭ ᱛᱮ ᱱᱚᱝᱠᱟᱱ ᱵᱤᱱᱛᱤ ᱟᱞᱮ ᱱᱮᱯᱟᱞ ᱨᱮᱦᱚᱸ ᱟᱹᱰᱤ ᱞᱟᱹᱴᱩ ᱥᱛᱚᱨ ᱨᱮ ᱦᱩᱭ ᱦᱚᱪᱚᱭ ᱞᱟᱹᱜᱤᱫ ᱟᱞᱮᱭᱟᱜ ᱭᱳᱡᱽᱱᱟ ᱢᱮᱱᱟᱜᱼᱟ᱾ ᱟᱨ ᱚᱱᱟ ᱥᱟᱶᱛᱮ ᱜᱚᱴᱟ ᱵᱷᱟᱨᱚᱛ ᱨᱮᱭᱟᱜ ᱟᱞᱟᱜᱽ ᱟᱞᱟᱜᱽ ᱨᱟᱡᱽᱡᱚ ᱟᱨ ᱟᱞᱟᱜᱽ ᱟᱞᱟᱜᱽ ᱴᱷᱟᱶ ᱨᱮᱦᱚᱸ ᱟᱵᱚᱣᱟᱜ ᱫᱷᱚᱨᱚᱢ ᱨᱮ ᱚᱠᱟᱴᱟᱜ ᱫᱚ ᱦᱚᱲ ᱠᱚ ᱦᱤᱲᱤᱧ ᱪᱟᱵᱟᱣ ᱟᱠᱟᱫ, ᱟᱨ ᱥᱟᱹᱨᱤ ᱫᱷᱚᱨᱚᱢ ᱨᱮ ᱚᱠᱟᱴᱟᱜ ᱫᱚ ᱫᱟᱲᱮ ᱢᱮᱱᱟᱜ, ᱟᱨ ᱚᱠᱟᱴᱟᱜ ᱫᱚ ᱥᱟᱢᱟᱡᱤᱠ ᱫᱟᱲᱮ ᱠᱟᱱᱟ, ᱟᱨ ᱟᱵᱚᱣᱟᱜ ᱫᱷᱚᱨᱚᱢ ᱠᱟᱱᱟ, ᱚᱱᱟ ᱫᱷᱚᱨᱚᱢ ᱛᱮ ᱟᱵᱚ ᱪᱤᱠᱟᱹ ᱛᱮᱵᱚ ᱛᱟᱲᱟᱢ ᱞᱟᱦᱟ ᱠᱮᱭᱟ, ᱟᱨ ᱚᱱᱟ ᱵᱤᱱᱛᱤ ᱪᱤᱠᱟᱹᱛᱮ ᱯᱨᱚᱛᱮᱠ ᱦᱚᱲᱟᱜ ᱚᱲᱟᱜ ᱨᱮ, ᱯᱨᱚᱛᱮᱠ ᱢᱟᱹᱡᱷᱤ ᱵᱟᱵᱟ ᱴᱷᱮᱡ ᱭᱟ ᱥᱚᱢᱟᱡᱽ ᱴᱷᱮᱡ ᱵᱚ ᱤᱫᱤ ᱫᱟᱲᱮᱭᱟᱜ, ᱚᱱᱠᱟ ᱞᱮᱠᱟ ᱢᱤᱫᱴᱮᱡ ᱚᱠᱟᱴᱟᱜ ᱫᱚ ᱠᱩᱠᱢᱩ ᱢᱮᱱᱟᱜᱼᱟ, ᱚᱱᱟ ᱠᱩᱠᱢᱩ ᱨᱮ ᱟᱵᱚᱨᱮᱱ ᱵᱚᱸᱜᱟ ᱵᱩᱨᱩ ᱠᱚ ᱜᱚᱲᱚ ᱟᱵᱚᱱᱟ, ᱟᱨ ᱚᱱᱟ ᱞᱮᱠᱟ ᱵᱚ ᱛᱟᱲᱟᱢ ᱞᱟᱦᱟᱭ ᱢᱟ ᱢᱮᱱᱛᱮ ᱤᱧᱟᱹᱜ ᱵᱩᱡᱷᱟᱹᱣ ᱠᱟᱱᱟ᱾ ᱟᱪᱪᱷᱟ, ᱱᱤᱭᱟᱹ ᱫᱤᱥᱚᱢ ᱨᱮᱱ ᱡᱩᱣᱟᱹᱱ ᱠᱚ ᱚᱠᱟ ᱞᱮᱠᱟ ᱰᱟᱦᱟᱨ ᱛᱮᱠᱚ ᱰᱟᱦᱟᱨᱟᱜ ᱢᱟ ᱵᱟ ᱚᱠᱟ ᱞᱮᱠᱟ ᱢᱮᱥᱮᱡᱽ ᱮᱢ ᱮᱢᱟ ᱠᱚ ᱠᱟᱱ ᱛᱟᱵᱚᱱᱟ? ᱱᱤᱭᱟᱹ ᱵᱷᱟᱨᱚᱛ ᱫᱤᱥᱚᱢ ᱨᱮᱱ ᱡᱩᱣᱟᱹᱱ, ᱱᱤᱭᱟᱹ ᱫᱚ ᱥᱚᱝᱥᱟᱨ ᱨᱮᱭᱟᱜ ᱟᱹᱰᱤ ᱞᱟᱹᱴᱩ ᱫᱤᱥᱚᱢ᱾ ᱟᱨ ᱱᱤᱭᱟᱹ ᱨᱮ ᱫᱚ ᱯᱟᱸᱪᱣᱟ ᱚᱨᱛᱷᱚᱛᱚᱱᱛᱨᱚ ᱵᱟᱞᱟ ᱫᱤᱥᱚᱢ, ᱟᱨ ᱴᱮᱠᱱᱳᱞᱚᱡᱤ ᱛᱮ ᱚᱠᱟᱴᱟᱜ ᱫᱚ ᱪᱚᱱᱫᱨᱚᱢᱟ ᱨᱮᱦᱚᱸ ᱭᱟᱱᱮ ᱠᱩᱞᱟ, ᱩᱱᱟᱹᱜ ᱞᱟᱹᱴᱩ ᱫᱤᱥᱚᱢ ᱨᱮ ᱟᱵᱚ ᱠᱚᱨᱳᱲᱚ ᱡᱚᱱᱥᱚᱝᱠᱷᱟ ᱵᱟᱞᱟ ᱭᱩᱣᱟ ᱠᱚ ᱟᱵᱚ ᱛᱮᱦᱮᱧᱟᱜ ᱥᱟᱹᱨᱤ ᱫᱷᱚᱨᱚᱢ ᱥᱟᱶ ᱥᱟᱶᱛᱮ ᱥᱟᱹᱨᱤ ᱫᱷᱚᱨᱚᱢ ᱨᱮ ᱥᱟᱹᱨᱤ ᱥᱟᱹᱨᱤ ᱨᱩᱯ ᱛᱮ ᱚᱱᱟ ᱨᱮ ᱯᱟᱹᱛᱭᱟᱹᱣ ᱫᱚᱦᱚ ᱠᱟᱛᱮ ᱟᱨ ᱚᱱᱟ ᱩᱯᱭᱳᱜᱽ ᱠᱟᱛᱮ ᱟᱵᱚ ᱫᱚ ᱥᱚᱝᱥᱟᱨ ᱨᱮᱭᱟᱜ, ᱱᱤᱭᱟᱹ ᱫᱤᱥᱚᱢ ᱨᱮᱭᱟᱜ ᱚᱠᱟᱴᱟᱜ ᱫᱚᱠᱚ ᱢᱮᱛᱟᱜᱼᱟ ᱵᱤᱭᱩᱨᱳ, ᱚᱱᱟ ᱵᱤᱭᱩᱨᱳ ᱟᱵᱚ ᱵᱚ ᱥᱟᱢᱮᱞ ᱫᱟᱲᱮᱭᱟᱜ ᱢᱟ᱾ ᱥᱟᱶ ᱥᱟᱶᱛᱮ ᱟᱵᱚᱣᱟᱜ ᱴᱮᱠᱱᱳᱞᱚᱡᱤ ᱚᱠᱟᱴᱟᱜ ᱫᱚ ᱠᱷᱳᱡᱽ ᱟᱵᱤᱥᱠᱟᱨ ᱥᱚᱸᱜᱮ ᱟᱵᱚᱣᱟᱜ ᱡᱚᱯᱲᱟᱣ ᱠᱟᱛᱮ ᱥᱟᱹᱨᱤ ᱫᱷᱚᱨᱚᱢᱟᱜ ᱱᱟᱡᱽᱫᱤᱠ ᱨᱮ ᱛᱟᱦᱮᱸ ᱠᱟᱛᱮ ᱡᱚᱛᱚ ᱠᱷᱚᱱ ᱞᱟᱦᱟᱨᱮ ᱟᱵᱚ ᱢᱤᱫᱴᱮᱱ ᱥᱟᱱᱛᱷᱟᱞ ᱡᱩᱣᱟᱹᱱ ᱠᱚ ᱢᱤᱫᱴᱮᱱ ᱥᱚᱵᱚᱞ ᱥᱚᱠᱪᱷᱚᱢ ᱟᱨ ᱟᱫᱚᱨᱥ ᱥᱟᱱᱛᱷᱟᱞ ᱪᱤᱠᱟᱹ ᱛᱮᱵᱚ ᱵᱮᱱᱟᱣ ᱠᱚᱣᱟ, ᱚᱱᱟ ᱞᱟᱹᱜᱤᱫ ᱟᱹᱰᱤ ᱭᱳᱡᱽᱱᱟ ᱵᱮᱱᱟᱣ ᱦᱩᱭᱩᱜᱼᱟ ᱟᱨ ᱵᱮᱱᱟᱜ ᱠᱟᱱᱟ᱾ ᱡᱩᱣᱟᱹᱱ ᱠᱚᱦᱚᱸ ᱠᱚ ᱵᱩᱡᱷᱟᱹᱣ ᱮᱫᱟ, ᱱᱤᱛᱚᱜ ᱯᱷᱮᱥᱵᱩᱠ ᱨᱮᱭᱟᱜ ᱡᱟᱢᱟᱱᱟ ᱢᱮᱱᱟᱜᱼᱟ, ᱚᱠᱟᱴᱟᱜ ᱠᱟᱛᱷᱟ ᱜᱩᱨᱩ ᱵᱟᱵᱟᱣᱟᱜ ᱵᱤᱱᱛᱤ ᱢᱮᱱᱟᱜᱼᱟ ᱟᱨ ᱟᱞᱮᱭᱟᱜ ᱚᱠᱟᱴᱟᱜ ᱫᱚ ᱠᱟᱛᱷᱟ ᱫᱚᱦᱚᱭᱮᱱᱟ ᱥᱴᱮᱡᱽ ᱨᱮ, ᱚᱱᱟ ᱠᱟᱛᱷᱟ ᱫᱚ ᱜᱚᱴᱟ ᱴᱟᱺᱰᱤ ᱯᱟᱥᱱᱟᱣ ᱟᱨ ᱡᱩᱣᱟᱹᱱ ᱠᱚᱴᱷᱮᱱ ᱟᱹᱰᱤ ᱡᱟᱫᱟ ᱩᱛᱥᱟᱦᱚ ᱢᱮᱱᱟᱜᱼᱟ, ᱚᱠᱟᱴᱟᱜ ᱫᱚ ᱟᱯᱱᱟᱨᱟᱜ ᱟᱭᱰᱮᱱᱴᱤᱴᱤ ᱵᱟᱠᱷᱨᱟ, ᱚᱠᱟᱴᱟᱜ ᱟᱭᱟᱜ ᱯᱮᱦᱪᱟᱱ ᱥᱛᱷᱟᱯᱤᱛ ᱵᱟᱠᱷᱨᱟ ᱟᱨ ᱨᱟᱥᱴᱨᱤᱭᱚ ᱟᱨ ᱟᱱᱛᱟᱨᱨᱟᱥᱴᱨᱤᱭᱚ ᱟᱭᱟᱜ ᱯᱮᱦᱪᱟᱱ ᱥᱛᱷᱟᱯᱤᱛ ᱞᱟᱹᱜᱤᱫ ᱚᱠᱟᱴᱟᱜ ᱫᱚ ᱡᱚᱛᱚ ᱠᱷᱚᱱ ᱡᱟᱫᱟ ᱡᱤᱢᱢᱮᱫᱟᱨᱤ, ᱡᱚᱛᱚ ᱠᱷᱚᱱ ᱡᱟᱫᱟ ᱢᱟᱭᱟᱝ ᱞᱚᱞᱚ ᱟᱨ ᱡᱚᱛᱚ ᱠᱷᱚᱱ ᱡᱟᱫᱟ ᱭᱳᱜᱽᱫᱟᱱ ᱮᱢᱚᱜ ᱡᱟᱹᱨᱩᱲᱟ ᱡᱩᱣᱟᱹᱱᱟᱜ ᱠᱟᱱᱟ᱾ ᱱᱤᱛᱚᱜ ᱫᱚ ᱡᱩᱣᱟᱹᱱᱟᱜ ᱠᱟᱸᱫᱷᱟ ᱨᱮ ᱚᱱᱟ ᱡᱤᱢᱢᱮᱫᱟᱨᱤ ᱦᱮᱡ ᱟᱠᱟᱱᱟ᱾ ᱡᱩᱣᱟᱹᱱ ᱚᱱᱟ ᱞᱮᱠᱟ ᱠᱚ ᱚᱱᱟ ᱠᱩᱠᱢᱩ ᱦᱟᱹᱥᱤᱞ ᱞᱟᱹᱜᱤᱫ, ᱚᱱᱟ ᱥᱚᱯᱱᱟ ᱦᱟᱹᱥᱤᱞ ᱞᱟᱹᱜᱤᱫ ᱡᱚᱛᱚ ᱞᱮᱠᱟᱱᱟᱜ ᱮᱠᱴᱤᱵᱷᱤᱴᱤᱡᱽ ᱨᱮ ᱟᱵᱚ ᱞᱟᱦᱟ ᱦᱩᱭᱩᱜ ᱛᱟᱵᱚᱱᱟ᱾ ᱟᱨ ᱞᱟᱦᱟ ᱦᱩᱭᱩᱜᱼᱟ ᱢᱮᱱᱛᱮ ᱵᱷᱟᱨᱚᱛ ᱫᱤᱥᱚᱢ ᱨᱮᱱ ᱛᱤᱱᱟᱹᱜ ᱡᱩᱣᱟᱹᱱ ᱢᱮᱱᱟᱜ ᱠᱚᱣᱟ, ᱡᱚᱛᱚ ᱴᱷᱮᱱ ᱤᱧ ᱟᱦᱵᱟᱱᱚᱜᱼᱟ, ᱥᱟᱹᱨᱤ ᱫᱷᱚᱨᱚᱢ, ᱚᱱᱟ ᱥᱟᱹᱨᱤ ᱠᱟᱛᱷᱟ ᱨᱮ ᱥᱚᱸᱜᱮ ᱡᱚᱲᱟᱣ ᱠᱟᱛᱮ ᱟᱵᱚᱣᱟᱜ ᱥᱚᱢᱟᱡᱽ ᱥᱚᱢᱨᱤᱫᱷᱤ ᱟᱨ ᱥᱩᱠᱷᱤ ᱥᱚᱢᱯᱚᱱᱱᱚ ᱵᱚ ᱵᱮᱱᱟᱣ ᱢᱟ ᱟᱨ ᱥᱚᱠᱛᱤᱥᱟᱞᱤ ᱫᱷᱚᱨᱚᱢ ᱛᱟᱵᱚᱱ, ᱥᱚᱠᱛᱤᱥᱟᱞᱤ ᱥᱚᱢᱟᱡᱽ ᱟᱵᱚ ᱵᱚ ᱵᱮᱱᱟᱣ ᱫᱟᱲᱮᱭᱟᱠᱚ ᱢᱟ᱾ ᱟᱨ ᱟᱵᱚᱣᱟᱜ ᱵᱚᱸᱜᱟ ᱵᱩᱨᱩᱣᱟᱜ ᱜᱚᱲᱚ ᱛᱟᱦᱮᱱᱟ, ᱞᱮᱠᱤᱱ ᱟᱵᱚ ᱡᱚᱯᱲᱟᱣ ᱛᱟᱦᱮᱱ ᱦᱩᱭᱩᱜᱼᱟ ᱥᱟᱹᱨᱤ ᱫᱷᱚᱨᱚᱢᱟᱜ ᱦᱟᱨᱮᱠ ᱜᱚᱛᱤᱵᱤᱫᱷᱤ ᱥᱚᱸᱜᱮ᱾ ᱛᱮᱱᱟᱜ ᱡᱩᱫᱤ ᱵᱟᱨ ᱯᱮ ᱢᱟᱦᱟ ᱨᱮᱱᱟᱜ ᱡᱟᱦᱟᱱᱟᱜ ᱦᱮᱞᱢᱮᱞ ᱛᱟᱦᱮᱸ, ᱥᱟᱹᱨᱤ ᱫᱷᱚᱨᱚᱢ ᱠᱚᱱᱯᱷᱟᱨᱮᱱᱥ ᱛᱟᱦᱮᱸ ᱠᱟᱱ ᱛᱟᱵᱚᱱᱟ, ᱡᱟᱦᱟᱸ ᱫᱚ ᱞᱟᱹᱭ ᱜᱟᱱᱚᱜᱼᱟ ᱡᱟᱦᱟᱸ ᱫᱚ ᱤᱱᱴᱟᱨᱱᱮᱥᱱᱟᱞ, ᱦᱮᱡ ᱠᱟᱛᱮ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱫ ᱛᱟᱵᱚᱱᱟ? ᱟᱹᱰᱤ ᱜᱮ ᱵᱮᱥ᱾ ᱚᱠᱟᱴᱟᱜ ᱫᱚ ᱪᱤᱡᱽ ᱛᱮᱦᱮᱧᱟᱜ ᱠᱚᱢᱤᱭᱩᱱᱤᱠᱮᱥᱚᱱ ᱨᱮᱭᱟᱜ ᱡᱟᱢᱟᱱᱟ ᱠᱟᱱᱟ, ᱚᱠᱟᱴᱟᱜ ᱫᱚ ᱱᱮᱯᱟᱞ ᱨᱮ ᱞᱮ ᱦᱤᱲᱤᱧ ᱠᱟᱜ, ᱚᱱᱟ ᱪᱤᱡᱽ ᱱᱚᱰᱮ ᱥᱟᱵ ᱫᱚᱦᱚ ᱠᱟᱱᱟ᱾ ᱟᱨ ᱱᱚᱰᱮ ᱚᱠᱟᱴᱟᱜ ᱫᱚ ᱦᱤᱲᱤᱧ ᱠᱟᱱ, ᱚᱱᱟ ᱱᱮᱯᱟᱞ ᱨᱮ ᱥᱟᱵ ᱫᱚᱦᱚ ᱠᱟᱱᱟ᱾ ᱚᱱᱟ ᱤᱭᱟᱹᱛᱮ ᱟᱵᱚ ᱫᱚ ᱱᱚᱰᱮ ᱟᱨ ᱦᱟᱸᱰᱮᱱᱟᱜ ᱪᱤᱡᱽ ᱫᱚ ᱱᱤᱛᱚᱜ ᱫᱚ ᱟᱹᱰᱤ ᱩᱥᱟᱹᱨᱟ ᱚᱱᱟ ᱠᱚᱢᱤᱭᱩᱱᱤᱠᱮᱥᱚᱱ ᱨᱮ ᱟᱹᱜᱩᱭ ᱦᱩᱭᱩᱜ ᱛᱟᱵᱚᱱᱟ, ᱟᱫᱟᱱ ᱯᱨᱚᱫᱟᱱ ᱦᱩᱭᱩᱜ ᱛᱟᱵᱚᱱᱟ, ᱛᱟᱠᱤ ᱥᱚᱠᱛᱤ ᱨᱮ ᱨᱩᱯᱟᱱᱛᱚᱨᱚᱱ ᱦᱩᱭᱩᱜ ᱢᱟ᱾ ᱟᱨ ᱟᱵᱚᱣᱟᱜ ᱯᱞᱟᱥ ᱯᱚᱭᱮᱱᱴ ᱢᱮᱱᱟᱜᱼᱟ ᱵᱷᱟᱨᱚᱛ ᱨᱮ ᱟᱹᱰᱤ ᱟᱭᱢᱟ ᱨᱟᱡᱽᱡᱚ ᱨᱮ, ᱟᱨ ᱵᱷᱟᱨᱚᱛ ᱫᱤᱥᱚᱢ ᱵᱟᱦᱨᱮ ᱦᱚᱸ, ᱱᱮᱯᱟᱞ ᱞᱮᱠᱟᱱ ᱫᱤᱥᱚᱢ ᱨᱮᱦᱚᱸ ᱟᱞᱮ ᱟᱹᱰᱤ ᱥᱟᱸᱜᱮ ᱜᱮ ᱢᱮᱱᱟᱜ ᱞᱮᱭᱟ᱾ ᱟᱫᱚ ᱚᱱᱟ ᱴᱷᱟᱶ ᱨᱮᱦᱚᱸ ᱱᱤᱭᱟᱹ ᱠᱚ ᱪᱤᱡᱽ, ᱱᱟᱯᱟᱭ ᱪᱤᱡᱽ ᱞᱮ ᱯᱟᱥᱱᱟᱣ ᱞᱟᱹᱜᱤᱫ ᱱᱚᱰᱮᱱᱟᱜ ᱚᱠᱟᱴᱟᱜ ᱫᱚ ᱵᱤᱱᱛᱤ ᱢᱮᱱᱟᱜᱼᱟ, ᱟᱹᱰᱤᱜᱟᱱ ᱫᱟᱢᱟᱱ ᱵᱤᱱᱛᱤ, ᱚᱠᱟᱴᱟᱜ ᱫᱚ ᱫᱷᱚᱨᱚᱢ ᱵᱤᱱᱛᱤ, ᱥᱟᱹᱨᱤ ᱫᱷᱚᱨᱚᱢ ᱨᱮᱭᱟᱜ ᱵᱤᱱᱛᱤ, ᱚᱱᱟ 100 ᱨᱮ 100% ᱚᱱᱟ ᱠᱟᱛᱷᱟ ᱟᱞᱮ ᱥᱚᱢᱟᱡᱽ ᱴᱷᱮᱡ ᱞᱮ ᱥᱮᱭᱟᱨᱟ, ᱟᱨ ᱛᱟᱠᱤ ᱚᱸᱰᱮᱱ ᱠᱚ ᱥᱚᱢᱟᱡᱽ ᱦᱚᱸ ᱚᱱᱟ ᱨᱮᱭᱟᱜ ᱞᱟᱵᱷ ᱠᱚ ᱩᱴᱷᱟᱹᱣ ᱫᱟᱲᱮᱭᱟᱜᱼᱟ᱾ ᱟᱪᱪᱷᱟ, ᱩᱯᱨᱩᱢ? ᱤᱧ ᱰᱚᱠᱴᱚᱨ ᱯᱚᱨᱢᱮᱥᱣᱚᱨ ᱢᱩᱨᱢᱩ᱾ ᱤᱧ ᱫᱚ ᱱᱮᱯᱟᱞ ᱨᱚᱝᱜᱮᱞᱤ 4 ᱟᱢᱛᱚᱞᱟ ᱠᱚ ᱢᱮᱛᱟᱜᱼᱟ ᱡᱚᱱᱚᱢ ᱟᱛᱳ ᱫᱚ᱾ ᱤᱧ ᱫᱚ ᱵᱤᱨᱟᱴᱱᱚᱜᱚᱨ ᱥᱤᱴᱤ ᱠᱟᱱᱟ, ᱚᱸᱰᱮ ᱦᱚᱸ ᱤᱧ ᱛᱟᱦᱮᱱᱟ᱾ ᱟᱨ ᱯᱮᱥᱟ ᱛᱮᱫᱚ ᱤᱧ ᱫᱚᱧ ᱟᱭᱩᱨᱵᱮᱫ ᱰᱚᱠᱴᱚᱨ ᱠᱟᱱᱟ᱾ ᱟᱹᱰᱤ ᱟᱹᱰᱤ ᱥᱟᱨᱦᱟᱣ, ᱡᱚᱦᱟᱨ ᱠᱚ᱾ ᱡᱚᱦᱟᱨ᱾ ᱡᱚᱦᱟᱨ ᱜᱮ᱾